ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱟᱫᱚ ᱛᱮᱦᱮᱧ ᱦᱚᱸ ᱡᱟᱣ ᱞᱮᱠᱟ ᱜᱮ ᱠᱩᱠᱞᱤ ᱛᱮᱞᱟ ᱟᱠᱷᱲᱟ ᱨᱮ ᱟᱯᱮ ᱠᱚ ᱛᱟᱞᱟᱨᱮᱧ ᱟᱹᱜᱩ ᱟᱠᱟᱫᱮᱭᱟ ᱵᱤᱱᱛᱤ ᱜᱩᱨᱩ ᱞᱚᱵᱚ ᱢᱩᱨᱢᱩ᱾ ᱜᱚᱢᱠᱮ ᱢᱟ ᱡᱚᱦᱟᱨ ᱜᱮ᱾ ᱦᱮᱸ ᱢᱟ ᱡᱚᱦᱟᱨ ᱡᱚᱦᱟᱨ᱾ ᱟᱫᱚ ᱛᱮᱦᱮᱧ ᱠᱩᱠᱞᱤ ᱱᱟᱜ ᱠᱷᱟᱱ ᱫᱤᱥᱚᱢ ᱦᱚᱲ ᱱᱚᱝᱠᱟ ᱠᱚ ᱫᱚᱦᱚ ᱟᱠᱟᱫᱟ, ᱱᱩᱭ ᱥᱚᱨᱮᱱ ᱮᱰᱩᱠᱮᱥᱚᱱ ᱤᱭᱩᱴᱩᱵᱽ ᱪᱮᱱᱮᱞ ᱠᱩᱠᱞᱤ ᱱᱟᱜ ᱠᱷᱟᱱ ᱱᱚᱝᱠᱟᱭ ᱫᱚᱦᱚ ᱟᱠᱟᱫᱟ ᱡᱮ, ᱜᱚᱢᱠᱮ, ᱫᱟᱸᱥᱟᱭ ᱨᱮᱱᱟᱜ ᱮᱛᱚᱦᱚᱵ ᱥᱮᱨᱮᱧ ᱫᱚ ᱚᱠᱟᱴᱟᱜ ᱠᱟᱱᱟ? ᱱᱚᱜᱼᱚ ᱱᱟ ᱵᱟᱠᱷᱨᱟ ᱠᱟᱹᱴᱤᱡ ᱮᱢ ᱞᱟᱹᱭ ᱛᱟᱵᱚᱱᱟ᱾ ᱫᱟᱸᱥᱟᱭ ᱨᱮᱱᱟᱜ ᱡᱟᱦᱟᱸ ᱮᱛᱚᱦᱚᱵ ᱥᱮᱨᱮᱧ, ᱚᱱᱟ ᱫᱚ ᱦᱩᱭᱩᱜ ᱠᱟᱱᱟ ᱟᱠᱷᱲᱟ ᱡᱟᱜᱟᱣ ᱥᱮᱨᱮᱧ᱾ ᱟᱪᱪᱷᱟ᱾ ᱱᱤᱛᱚᱜ ᱟᱞᱮ ᱱᱚᱣᱟ ᱥᱤᱞᱫᱟᱹ ᱫᱤᱥᱚᱢ ᱨᱮᱫᱚ ᱫᱟᱸᱥᱟᱭ ᱵᱚᱸᱜᱟ ᱢᱩᱞᱩᱜ 6 ᱟᱢᱤ ᱦᱤᱞᱳᱜ ᱠᱚ ᱮᱦᱚᱵ ᱮᱫᱟ᱾ ᱢᱮᱱᱠᱷᱟᱱ ᱡᱟᱦᱟᱸ ᱵᱮᱛᱠᱩᱸᱫᱽᱨᱤ ᱰᱟᱹᱦᱤ ᱨᱮᱱᱟᱜ ᱥᱤᱫ ᱵᱤᱫ ᱞᱮᱠᱟ ᱛᱮᱫᱚ ᱢᱩᱞᱩᱜ 5 ᱢᱟᱦᱟ ᱠᱷᱚᱱ ᱫᱟᱸᱥᱟᱭ ᱮᱱᱮᱡ ᱨᱮᱱᱟᱜ ᱠᱟᱛᱷᱟ᱾ ᱟᱫᱚ ᱡᱟᱦᱟᱸ ᱦᱤᱞᱳᱜ ᱫᱟᱸᱥᱟᱭ ᱮᱱᱮᱡ ᱮᱦᱚᱵᱚᱜᱼᱟ, ᱚᱱᱟ ᱢᱩᱞᱩᱜ 5 ᱢᱟᱦᱟ ᱛᱟᱢ, 6 ᱢᱟᱦᱟ ᱛᱟᱢ, ᱚᱱᱟ ᱞᱟᱦᱟ ᱠᱷᱚᱱ ᱟᱠᱷᱲᱟ ᱠᱚ ᱡᱟᱜᱟᱣ, ᱢᱟᱱᱮ ᱠᱚ ᱦᱮᱣᱟᱜ ᱟᱠᱚ᱾ ᱦᱮᱣᱟᱜ ᱟᱠᱚ᱾ ᱟᱫᱚ ᱚᱱᱮ ᱚᱸᱰᱮ ᱫᱚ ᱯᱳᱭᱞᱳ ᱡᱟᱦᱟᱸ ᱠᱚ ᱥᱮᱨᱮᱧᱟ ᱟᱠᱷᱲᱟ ᱡᱟᱜᱟᱣ ᱥᱮᱨᱮᱧ, ᱡᱮ ᱟᱠᱷᱲᱟ ᱡᱟᱜᱟᱣ ᱡᱟᱜᱟᱣ ᱯᱮ ᱪᱮᱞᱟ ᱠᱚ, ᱫᱩᱣᱟᱹᱨᱤ ᱡᱟᱜᱟᱣ ᱡᱟᱜᱟᱣ ᱯᱮ ᱪᱮᱞᱟ ᱠᱚ, ᱟᱠᱷᱲᱟ ᱡᱟᱜᱟᱣ ᱫᱩᱣᱟᱹᱨᱤ ᱡᱟᱜᱟᱣ ᱡᱟᱜᱟᱣ ᱯᱮ ᱥᱟᱨᱟᱢ ᱞᱩᱛᱩᱨ ᱫᱷᱚᱨᱚᱢ ᱫᱩᱣᱟᱹᱨ ᱫᱚ᱾ ᱚᱱᱟ ᱢᱤᱫᱴᱟᱝ ᱥᱮᱨᱮᱧ ᱢᱮᱱᱟᱜᱼᱟ᱾ ᱟᱪᱪᱷᱟ᱾ ᱚᱱᱟ ᱜᱮ ᱯᱳᱭᱞᱳ ᱠᱚ ᱥᱮᱨᱮᱧᱟ᱾ ᱚᱱᱟ ᱛᱟᱭᱚᱢ ᱩᱱᱤ ᱜᱚᱢᱠᱮ ᱜᱮ ᱠᱩᱠᱞᱤ ᱫᱚᱦᱚ ᱟᱠᱟᱫᱟᱭ ᱡᱮ ᱫᱟᱸᱥᱟᱭ ᱫᱚ ᱚᱠᱟ ᱡᱩᱜᱽ ᱨᱮ ᱦᱩᱭ ᱞᱮᱱᱟ? ᱱᱚᱜᱼᱚ ᱱᱟ ᱵᱟᱠᱷᱨᱟ ᱡᱩᱫᱤ ᱠᱟᱹᱴᱤᱡ ᱮᱢ ᱞᱟᱹᱭ ᱛᱟᱵᱚᱱᱟ᱾ ᱡᱚᱢᱥᱤᱢ ᱵᱤᱱᱛᱤ ᱨᱮ ᱵᱟᱰᱟᱭᱚᱜ ᱠᱟᱱᱟ, ᱦᱟᱸᱥ-ᱦᱟᱹᱥᱤᱞ ᱪᱮᱬᱮ ᱠᱤᱱᱟᱜ ᱨᱚᱫᱷᱚᱱ ᱫᱟᱸᱥᱟᱭ ᱮᱱᱮᱡ ᱛᱟᱞᱟ ᱛᱮᱜᱮ ᱯᱷᱩᱴᱤᱞ ᱟᱠᱟᱱᱟ᱾ ᱚᱱᱟ ᱠᱷᱚᱱ ᱟᱨᱦᱚᱸ ᱢᱟᱲᱟᱝ ᱨᱮ ᱡᱟᱦᱟᱸ ᱦᱚᱭ ᱫᱚ ᱦᱚᱭ ᱞᱩᱜᱩᱵᱩᱨᱩ ᱦᱚᱭ, ᱦᱚᱭ ᱫᱚ ᱦᱚᱭ ᱜᱷᱟᱱᱴᱟ ᱵᱟᱲᱮ ᱦᱚᱭ, ᱚᱱᱟ ᱵᱚᱸᱜᱟ ᱵᱩᱨᱩ ᱠᱚ ᱥᱤᱨᱡᱚᱱᱚᱜ ᱞᱟᱦᱟᱨᱮ ᱚᱱᱟ ᱡᱟᱦᱟᱸ ᱜᱷᱚᱴᱚᱱᱟ ᱠᱟᱱᱟ, ᱚᱱᱟ ᱫᱟᱸᱥᱟᱭ ᱥᱮᱨᱮᱧ ᱛᱮᱜᱮ ᱯᱷᱩᱴᱤᱞ ᱟᱠᱟᱱᱟ᱾ ᱛᱟᱦᱞᱮ ᱟᱵᱚᱣᱟᱜ ᱫᱚᱝ, ᱞᱟᱜᱽᱲᱮ, ᱵᱟᱦᱟ, ᱠᱟᱨᱟᱢ ᱛᱤᱥ ᱥᱤᱨᱡᱚᱱ ᱟᱠᱟᱱᱟ, ᱚᱱᱟ ᱞᱟᱹᱭ ᱫᱚ ᱢᱩᱥᱠᱤᱞ ᱜᱮᱭᱟ᱾ ᱛᱚ ᱱᱤᱱᱟᱹᱜ ᱫᱚ ᱞᱟᱹᱭ ᱞᱟᱹᱠᱛᱤ ᱠᱟᱱᱟ, ᱟᱨ ᱚᱱᱟᱜᱮ ᱯᱟᱞᱮᱫ ᱵᱮᱥᱟ᱾ ᱡᱟᱦᱟᱸ ᱦᱤᱞᱳᱜ ᱠᱷᱚᱱ ᱟᱵᱚ ᱢᱟᱱᱮ ᱥᱟᱶᱛᱟ ᱵᱚᱱ ᱛᱮᱭᱟᱨ ᱠᱮᱫᱟ, ᱩᱱ ᱠᱷᱚᱱ ᱜᱮ ᱟᱵᱚᱣᱟᱜ ᱵᱚᱸᱜᱟ ᱵᱩᱨᱩ ᱟᱨ ᱮᱱᱮᱡ ᱥᱮᱨᱮᱧ ᱫᱚ ᱪᱚᱞ ᱟᱠᱟᱱᱟ᱾ ᱟᱪᱪᱷᱟ᱾ ᱚᱱᱟ ᱚᱠᱟ ᱞᱮᱠᱟᱛᱮ ᱞᱟᱹᱭ ᱦᱩᱭᱩᱜᱼᱟ, ᱱᱟᱝ ᱡᱩᱜᱽ ᱠᱷᱚᱱ ᱜᱮ, ᱱᱟᱝ ᱡᱩᱜᱽ ᱠᱷᱚᱱ ᱜᱮ ᱫᱟᱸᱥᱟᱭ ᱫᱚ ᱪᱚᱞ ᱟᱠᱟᱱᱟ᱾ ᱟᱪᱪᱷᱟ, ᱟᱪᱪᱷᱟ᱾ ᱚᱱᱟ ᱛᱟᱭᱚᱢ ᱩᱱᱤ ᱥᱚᱨᱮᱱ ᱮᱰᱩᱠᱮᱥᱚᱱ ᱜᱮ ᱠᱩᱠᱞᱤ ᱫᱚᱦᱚ ᱠᱟᱫᱟᱭ, ᱫᱟᱸᱥᱟᱭ ᱡᱩᱫᱤ ᱜᱩᱨᱩ ᱪᱮᱞᱟ ᱠᱚᱣᱟᱜ ᱠᱟᱱᱟ, ᱛᱟᱦᱚᱞᱮ ᱦᱩᱫᱩᱲ ᱫᱩᱨᱜᱟᱹᱣᱟᱜ ᱠᱟᱛᱷᱟ ᱫᱚ ᱪᱮᱫᱟᱜ ᱠᱟᱹᱦᱱᱤ ᱛᱟᱞᱟᱨᱮ ᱵᱚᱞᱚᱭᱮᱱᱟ? ᱱᱚᱜᱼᱚ ᱱᱟ ᱵᱟᱠᱷᱨᱟ ᱪᱮᱫ ᱮᱢ ᱞᱟᱹᱭ ᱛᱟᱵᱚᱱᱟ? ᱦᱮᱸ, ᱮᱠᱫᱚᱢ ᱱᱚᱣᱟ ᱫᱚ ᱜᱩᱨᱩ ᱠᱚ ᱟᱨ ᱪᱮᱞᱟ ᱠᱚᱣᱟᱜ ᱫᱤᱥᱚᱢ ᱫᱟᱬᱟᱱ ᱨᱮᱱᱟᱜ ᱠᱟᱱ ᱜᱮᱭᱟ᱾ ᱛᱚ ᱚᱱᱟ ᱛᱟᱞᱟᱨᱮ ᱦᱩᱫᱩᱲ ᱫᱩᱨᱜᱟᱹᱣᱟᱜ ᱠᱟᱛᱷᱟ ᱫᱚ ᱱᱚᱣᱟ ᱞᱮᱠᱟᱛᱮ ᱦᱮᱡ ᱮᱱᱟ ᱡᱮ ᱡᱟᱦᱟᱸ ᱚᱠᱛᱚ ᱨᱮ ᱦᱩᱫᱩᱲ ᱫᱩᱨᱜᱟᱹ ᱨᱟᱡᱽ ᱮ ᱛᱟᱦᱮᱸ ᱠᱟᱱᱟ, ᱩᱱ ᱥᱚᱢᱚᱭ ᱟᱵᱚᱣᱟᱜ ᱡᱟᱹᱛᱤ ᱛᱟᱞᱟᱨᱮ, ᱟᱵᱚᱣᱟᱜ ᱥᱚᱢᱟᱡᱽ ᱛᱟᱞᱟᱨᱮ ᱩᱱᱤ ᱦᱩᱫᱩᱲ ᱫᱩᱨᱜᱟᱹ ᱠᱚ ᱜᱚᱡ ᱠᱮᱫᱮ ᱠᱷᱟᱹᱛᱤᱨ ᱰᱟᱢᱟᱰᱳᱞ ᱚᱵᱚᱥᱛᱷᱟ ᱥᱤᱨᱡᱟᱹᱣ ᱞᱮᱱᱟ᱾ ᱟᱪᱪᱷᱟ᱾ ᱟᱫᱚ ᱚᱱᱟᱛᱮ ᱩᱱᱤ ᱟᱵᱚᱭᱤᱡ ᱨᱟᱡᱟ ᱥᱮ ᱟᱵᱚᱭᱤᱡ ᱡᱟᱦᱟᱸᱭ ᱫᱤᱥᱚᱢ ᱮ ᱫᱚᱦᱚ ᱞᱮᱫᱟ, ᱩᱱᱤ ᱯᱟᱸᱡᱟᱭ ᱞᱟᱹᱜᱤᱫ ᱥᱮ ᱩᱱᱤ ᱩᱭᱦᱟᱹᱨ ᱞᱟᱹᱜᱤᱫ ᱛᱮᱜᱮ ᱚᱱᱟ ᱜᱩᱨᱩ ᱟᱨ ᱪᱮᱞᱟ ᱠᱚᱜᱮ ᱩᱱᱠᱩ ᱫᱤᱥᱚᱢ ᱠᱚ ᱫᱟᱬᱟ ᱞᱮᱫᱟ᱾ ᱟᱨ ᱚᱱᱟ ᱫᱚ ᱦᱩᱭ ᱞᱮᱱᱟ ᱫᱟᱸᱥᱟᱭ ᱚᱠᱛᱚ ᱨᱮᱜᱮ᱾ ᱟᱪᱪᱷᱟ᱾ ᱚᱱᱟ ᱞᱮᱠᱟ ᱛᱮᱜᱮ ᱱᱚᱣᱟ ᱜᱩᱨᱩ ᱪᱮᱞᱟ ᱛᱟᱞᱟᱨᱮ ᱩᱱᱤ ᱟᱵᱚᱭᱤᱡ ᱦᱩᱫᱩᱲ ᱫᱩᱨᱜᱟᱹ ᱠᱟᱛᱷᱟ ᱫᱚ ᱱᱚᱰᱮ ᱢᱮᱥᱟᱭᱮᱱᱟ᱾ ᱚᱱᱟ ᱛᱟᱭᱚᱢ ᱩᱱᱤ ᱜᱚᱢᱠᱮ ᱜᱮ ᱱᱟᱜ ᱠᱷᱟᱱ ᱠᱩᱠᱞᱤ ᱱᱚᱝᱠᱟᱭ ᱫᱚᱦᱚ ᱟᱠᱟᱫᱟ ᱡᱮ ᱫᱟᱸᱥᱟᱭ ᱫᱚ ᱮᱴᱟᱜ ᱚᱠᱛᱚ ᱨᱮ ᱪᱮᱫᱟᱜ ᱵᱟᱠᱚ ᱮᱱᱮᱡ ᱥᱮᱨᱮᱧᱟ? ᱱᱚᱜᱼᱚ ᱱᱟ ᱵᱟᱠᱷᱨᱟ ᱠᱟᱹᱴᱤᱡ ᱞᱟᱹᱭ ᱛᱟᱵᱚᱱ ᱢᱮ᱾ ᱟᱵᱚᱣᱟᱜ ᱱᱚᱣᱟ ᱮᱱᱮᱡ ᱥᱮᱨᱮᱧ ᱟᱨ ᱵᱚᱸᱜᱟ ᱵᱩᱨᱩ ᱫᱚ ᱢᱟᱱᱮ ᱮᱠᱫᱚᱢ ᱟᱹᱰᱤ, ᱪᱮᱫ ᱤᱧ ᱞᱟᱹᱭᱟ, ᱯᱟᱨᱯᱷᱮᱠᱴ, ᱯᱟᱨᱯᱷᱮᱠᱴ ᱢᱤᱫᱴᱟᱝ ᱞᱟᱹᱠᱛᱤ ᱞᱮᱠᱟ ᱛᱮᱜᱮ ᱦᱩᱭ ᱟᱠᱟᱱᱟ᱾ ᱛᱟᱦᱞᱮ ᱚᱠᱟ ᱚᱠᱛᱚ ᱨᱮᱱᱟᱜ, ᱚᱱᱟ ᱫᱚ ᱚᱱᱟ ᱚᱠᱛᱚ ᱨᱮᱜᱮ ᱠᱚ ᱪᱚᱞᱟ ᱥᱮᱠᱚ ᱵᱮᱵᱚᱦᱟᱨᱟ ᱥᱮᱠᱚ ᱮᱱᱮᱡ ᱥᱮᱨᱮᱧᱟ᱾ ᱟᱫᱚ ᱚᱱᱟ ᱫᱚᱠᱚ ᱞᱟᱹᱭ ᱠᱟᱫᱟ ᱡᱮ ᱫᱟᱸᱥᱟᱭ ᱥᱮᱨᱮᱧ ᱡᱩᱫᱤ ᱮᱴᱟᱜ ᱥᱮᱨᱮᱧ ᱨᱮᱢ, ᱮᱴᱟᱜ ᱚᱠᱛᱚ ᱨᱮᱢ ᱥᱮᱨᱮᱧᱟ, ᱢᱟᱱᱮ ᱚᱱᱟ ᱫᱚ ᱢᱤᱫᱴᱟᱝ ᱵᱟᱹᱲᱤᱡ ᱠᱟᱛᱷᱟ ᱠᱚ ᱢᱚᱱᱮ ᱠᱟᱫᱟ ᱟᱨᱠᱤ, ᱚᱱᱟ ᱢᱤᱫᱴᱟᱝ ᱠᱟᱹᱣᱥᱟᱹ ᱡᱚᱴᱟᱣᱟ ᱥᱮ ᱪᱮᱫ ᱞᱮᱠᱟ ᱚᱱᱠᱟ ᱠᱟᱛᱷᱟ ᱠᱚ ᱞᱟᱹᱭ ᱠᱟᱫᱟ᱾ ᱟᱫᱚ ᱛᱟᱦᱞᱮ ᱫᱟᱸᱥᱟᱭ ᱵᱚᱸᱜᱟ ᱜᱮ ᱫᱟᱸᱥᱟᱭ ᱪᱮᱫᱟᱜ ᱠᱚ ᱮᱱᱮᱡ ᱠᱟᱱᱟ, ᱚᱱᱟ ᱨᱮᱱᱟᱜ ᱛᱮᱞᱟ ᱫᱚ ᱱᱚᱣᱟ ᱠᱟᱱᱟ ᱡᱮ ᱡᱟᱦᱟᱸ ᱜᱩᱨᱩ ᱦᱟᱸᱜ ᱪᱮᱞᱟ ᱠᱚᱭ ᱫᱩᱲᱩᱵᱮᱫ ᱠᱚᱣᱟ, ᱚᱱᱟ ᱫᱚ ᱡᱷᱮᱸᱴ ᱵᱚᱸᱜᱟᱭ ᱫᱩᱲᱩᱵ ᱠᱚᱣᱟ ᱟᱨ ᱢᱩᱪᱟᱹᱫᱟᱭ ᱫᱟᱸᱥᱟᱭ ᱵᱚᱸᱜᱟ᱾ ᱫᱟᱸᱥᱟᱭ ᱵᱚᱸᱜᱟ᱾ ᱚᱱᱟ ᱢᱤᱫᱴᱟᱝ, ᱡᱮᱢᱚᱱ ᱱᱤᱛᱚᱜ ᱵᱚᱱ ᱧᱮᱞ ᱧᱟᱢᱟ ᱢᱤᱫᱴᱟᱝ ᱥᱮᱥᱟᱱ, ᱩᱱᱠᱩ ᱥᱴᱩᱰᱮᱱᱴ ᱠᱚᱣᱟᱜ ᱥᱮᱥᱟᱱ ᱢᱤᱫᱴᱟᱝ ᱛᱟᱦᱮᱸ ᱠᱟᱱᱟ, ᱮᱸᱰᱮ ᱠᱷᱚᱱ ᱮᱸᱰᱮ ᱪᱟᱞᱟᱜᱼᱟ᱾ ᱦᱳᱭ᱾ ᱛᱟᱦᱞᱮ ᱚᱱᱟ ᱦᱚᱸ ᱢᱤᱫᱴᱟᱝ ᱚᱱᱟ ᱠᱳᱨᱥ ᱠᱟᱱᱟ, ᱚᱱᱟ ᱡᱷᱮᱸᱴ ᱵᱚᱸᱜᱟ ᱠᱷᱚᱱ ᱫᱟᱸᱥᱟᱭ ᱵᱚᱸᱜᱟ ᱠᱚ ᱪᱚᱨᱪᱟᱭᱮᱫ ᱛᱟᱦᱮᱸ ᱠᱟᱱᱟ᱾ ᱟᱪᱪᱷᱟ᱾ ᱟᱫᱚ ᱚᱱᱟ ᱢᱩᱪᱟᱹᱫ ᱵᱮᱲᱟ ᱨᱮ ᱫᱟᱸᱥᱟᱭ ᱵᱚᱸᱜᱟ ᱦᱟᱸᱜ ᱱᱚᱣᱟ ᱫᱚᱠᱚ ᱫᱟᱬᱟᱱ ᱠᱟᱱ ᱛᱟᱦᱮᱸ ᱠᱟᱱᱟ, ᱚᱱᱟᱛᱮ ᱫᱟᱸᱥᱟᱭ ᱫᱚ ᱫᱟᱸᱥᱟᱭ ᱵᱚᱸᱜᱟ ᱜᱮᱠᱚ ᱮᱱᱮᱡᱟ᱾ ᱟᱪᱪᱷᱟ, ᱟᱪᱪᱷᱟ᱾ ᱚᱱᱟ ᱛᱟᱭᱚᱢ ᱩᱱᱤ ᱥᱚᱨᱮᱱ ᱮᱰᱩᱠᱮᱥᱚᱱ ᱜᱮ ᱠᱩᱠᱞᱤ ᱫᱚᱦᱚ ᱠᱟᱫᱟᱭ ᱱᱚᱝᱠᱟ ᱡᱮ, ᱜᱚᱢᱠᱮ, ᱫᱟᱸᱥᱟᱭ ᱨᱮᱱᱟᱜ ᱢᱩᱪᱟᱹᱫ ᱥᱮᱨᱮᱧ ᱫᱚ ᱥᱮ ᱜᱩᱨᱩ ᱛᱚᱞ ᱥᱮᱨᱮᱧ ᱫᱚ ᱚᱠᱟᱴᱟᱜ ᱠᱟᱱᱟ? ᱦᱮᱸ, ᱟᱫᱚ ᱱᱟᱦᱟᱜ ᱢᱤᱫᱴᱟᱝ ᱫᱚ ᱵᱟᱝ ᱠᱟᱱᱟ, ᱚᱱᱟ ᱫᱚ ᱵᱟᱨᱭᱟ ᱯᱮᱭᱟ ᱥᱮᱨᱮᱧ ᱢᱮᱱᱟᱜᱼᱟ᱾ ᱡᱮ ᱫᱤᱥᱚᱢ ᱫᱤᱥᱚᱢᱤᱧ ᱟᱥᱮᱱ ᱠᱮᱫ ᱢᱮ ᱜᱩᱨᱩ, ᱩᱛᱛᱚᱨ ᱫᱤᱥᱚᱢᱤᱧ ᱥᱟᱸᱜᱷᱟᱨ ᱠᱮᱫ ᱢᱮ, ᱫᱚᱠᱠᱷᱤᱱ ᱫᱤᱥᱚᱢᱤᱧ ᱥᱟᱸᱜᱷᱟᱨ ᱠᱮᱫ ᱢᱮ, ᱫᱮᱞᱟᱝ ᱜᱩᱨᱩ ᱦᱚ ᱫᱮᱞᱟᱝ ᱨᱩᱣᱟᱹᱲᱟ, ᱚᱱᱟ ᱢᱤᱫᱴᱟᱝ᱾ ᱟᱛᱳ ᱫᱤᱥᱚᱢᱤᱧ ᱥᱟᱸᱜᱷᱟᱨ ᱠᱮᱫᱟ, ᱠᱩᱞᱦᱤ ᱠᱩᱞᱦᱤᱧ ᱫᱟᱬᱟ ᱥᱟᱸᱜᱷᱟᱨ ᱠᱮᱫᱟ, ᱫᱮᱞᱟᱝ ᱜᱩᱨᱩ ᱦᱚ ᱚᱲᱟᱜ ᱛᱮ, ᱫᱮᱞᱟᱝ ᱜᱩᱨᱩ ᱦᱚ ᱜᱩᱨᱩ ᱨᱟᱪᱟ ᱛᱮ᱾ ᱱᱚᱜᱼᱚ ᱱᱚᱝᱠᱟᱱᱟᱜ ᱥᱮᱨᱮᱧ ᱦᱟᱸᱜ ᱵᱟᱨᱭᱟ ᱯᱮᱭᱟ ᱢᱮᱱᱟᱜᱼᱟ᱾ ᱟᱫᱚ ᱚᱱᱟ ᱫᱚ ᱦᱟᱸᱜ ᱛᱟᱭᱚᱢ ᱵᱷᱤᱰᱤᱭᱳ ᱨᱮ ᱥᱮᱨᱮᱧ ᱛᱟᱞᱟ ᱛᱮᱜᱮ ᱦᱟᱸᱜ ᱟᱸᱡᱚᱢ ᱦᱚᱪᱚ ᱯᱮ ᱛᱟᱵᱚᱱᱟᱹᱧ᱾ ᱟᱪᱪᱷᱟ, ᱟᱪᱪᱷᱟ᱾ ᱥᱮᱨᱮᱧ ᱠᱟᱛᱮ ᱜᱮ ᱦᱟᱸᱜ ᱚᱠᱟᱴᱟᱜ ᱢᱩᱪᱟᱹᱫ ᱥᱮᱨᱮᱧ ᱠᱟᱱᱟ ᱦᱟᱸᱜ᱾ ᱢᱩᱪᱟᱹᱫ ᱥᱮᱨᱮᱧ ᱠᱟᱱᱟ᱾ ᱦᱳᱭ᱾ ᱚᱱᱟ ᱠᱟᱱᱟ ᱵᱷᱤᱰᱤᱭᱳ᱾ ᱢᱟᱱᱮ ᱩᱱᱠᱩ ᱫᱚ ᱚᱱᱮ ᱫᱤᱥᱚᱢ ᱫᱟᱬᱟ ᱠᱷᱚᱱ ᱡᱟᱦᱟᱸ ᱠᱚ ᱨᱩᱣᱟᱹᱲ ᱦᱤᱡᱩᱜ ᱠᱟᱱ ᱫᱚ, ᱦᱮᱸ, ᱛᱤᱨᱭᱳ ᱛᱮᱦᱚᱸᱧ ᱥᱟᱸᱜᱷᱟᱨ ᱠᱮᱫ ᱢᱮ, ᱵᱟᱱᱟᱢ ᱛᱮᱦᱚᱸᱧ ᱥᱟᱸᱜᱷᱟᱨ ᱠᱮᱫ ᱢᱮ, ᱵᱷᱩᱣᱟᱹᱝ ᱛᱮᱦᱚᱸᱧ ᱥᱟᱸᱜᱷᱟᱨ ᱠᱮᱫ ᱢᱮ, ᱠᱟᱸᱥᱟ ᱛᱮᱦᱚᱸᱧ ᱥᱟᱸᱜᱷᱟᱨ ᱠᱮᱫ ᱢᱮ, ᱱᱚᱜᱼᱚ ᱱᱚᱝᱠᱟᱱ ᱥᱮᱨᱮᱧ ᱡᱟᱦᱟᱸ ᱯᱮ ᱟᱸᱡᱚᱢ ᱟᱠᱟᱫᱟ ᱱᱟᱦᱟᱜ, ᱚᱱᱟᱴᱟᱜ ᱠᱟᱱᱟ ᱢᱩᱪᱟᱹᱫ ᱥᱮᱨᱮᱧ ᱫᱚ᱾ ᱟᱪᱪᱷᱟ, ᱟᱪᱪᱷᱟ᱾ ᱟᱫᱚ ᱚᱱᱟ ᱫᱚ ᱢᱤᱫᱴᱟᱝ ᱫᱚ ᱵᱟᱹᱱᱩᱜᱼᱟ, ᱵᱟᱨᱭᱟ ᱯᱮᱭᱟ ᱚᱱᱠᱟᱱᱟᱜ ᱢᱮᱱᱟᱜᱼᱟ᱾ ᱟᱪᱪᱷᱟ᱾ ᱤᱱᱟᱹᱴᱟᱜ ᱜᱮᱠᱚ ᱥᱮᱨᱮᱧᱟ, ᱚᱱᱠᱟ ᱫᱚ ᱵᱟᱝᱟ᱾ ᱚᱱᱟ ᱥᱟᱶᱛᱮ ᱚᱱᱟ ᱢᱤᱫᱴᱟᱝ ᱢᱮᱱᱟᱜᱼᱟ ᱡᱟᱦᱟᱸ ᱡᱮ ᱰᱟᱱᱰᱟᱭ ᱪᱮ ᱪᱷᱩᱨᱤ, ᱢᱟᱱᱮ ᱡᱚᱛᱚ ᱱᱟᱯᱟᱭ ᱛᱮᱠᱚ ᱪᱟᱞᱟᱜ ᱢᱟ ᱦᱟᱸᱜ, ᱚᱱᱟ ᱥᱮᱨᱮᱧ ᱨᱮ ᱦᱟᱸᱜ ᱵᱚᱱ ᱞᱟᱹᱭᱟ ᱦᱟᱸᱜ, ᱟᱪᱪᱷᱟ᱾ ᱚᱱᱟ ᱠᱚᱠᱚ ᱥᱮᱨᱮᱧᱟ᱾ ᱴᱷᱤᱠᱟᱹᱱ ᱜᱮᱭᱟ, ᱛᱮᱦᱮᱧ ᱥᱚᱨᱮᱱ ᱮᱰᱩᱠᱮᱥᱚᱱ ᱜᱚᱢᱠᱮ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ ᱛᱟᱦᱮᱱ ᱠᱟᱱᱟ ᱱᱚᱝᱠᱟᱱᱟᱜ ᱠᱩᱠᱞᱤ ᱠᱚ ᱫᱚᱦᱚ ᱞᱟᱹᱜᱤᱫ ᱛᱮ᱾ ᱟᱨ ᱡᱟᱦᱟᱸᱭ ᱱᱚᱣᱟ ᱵᱷᱤᱰᱤᱭᱳ ᱠᱚᱯᱮ ᱧᱮᱞᱮᱫ ᱛᱟᱵᱚᱱᱟ, ᱢᱟ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱱᱚᱣᱟ ᱥᱚᱨᱮᱱ ᱮᱰᱩᱠᱮᱥᱚᱱ ᱡᱟᱦᱟᱸ ᱤᱭᱩᱴᱩᱵᱽ ᱪᱮᱱᱮᱞᱟᱜ ᱠᱩᱠᱞᱤ ᱛᱮᱞᱟ, ᱟᱨ ᱡᱩᱫᱤᱢ ᱧᱮᱞᱮᱫ ᱠᱷᱟᱱ ᱢᱟ ᱱᱚᱣᱟ ᱛᱮᱞᱟ ᱠᱚ ᱚᱠᱟ ᱞᱮᱠᱟᱢ ᱵᱩᱡᱷᱟᱹᱣ ᱠᱮᱫᱟ ᱛᱮᱦᱮᱧ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱛᱟᱞᱟᱛᱮ ᱟᱢᱟᱜ ᱚᱯᱤᱱᱤᱭᱚᱱ ᱮᱢ ᱮᱢ ᱛᱟᱵᱚᱱᱟ᱾ ᱛᱟᱦᱚᱞᱮ ᱛᱮᱦᱮᱧᱟᱜ ᱜᱟᱞᱢᱟᱨᱟᱣ ᱥᱮ ᱱᱚᱣᱟ ᱠᱩᱠᱞᱤ ᱛᱮᱞᱟ ᱟᱠᱷᱲᱟ ᱱᱚᱰᱮᱧ ᱢᱩᱪᱟᱹᱫᱮᱫ ᱛᱟᱵᱚᱱᱟ᱾ ᱧᱟᱯᱟᱢ ᱟᱵᱚᱱ ᱛᱟᱭᱚᱢ ᱫᱟᱨᱟᱢ ᱟᱨᱚ ᱢᱤᱫᱴᱟᱝ ᱱᱟᱣᱟ ᱵᱷᱤᱰᱤᱭᱳ ᱨᱮ᱾ ᱚᱱᱟ ᱤᱱᱟᱹ ᱜᱷᱟᱹᱲᱤᱡ ᱢᱟ ᱛᱟᱦᱚᱞᱮ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱧᱮᱧᱮᱞᱤᱭᱟᱹ ᱠᱚ ᱡᱚᱦᱟᱨ ᱪᱟᱞ ᱠᱟᱛᱮ ᱥᱟᱶᱛᱮ ᱜᱩᱨᱩ ᱵᱟᱵᱟ ᱡᱚᱦᱟᱨ ᱪᱟᱞ ᱠᱟᱛᱮ ᱛᱮᱦᱮᱧᱟᱜ ᱜᱟᱞᱢᱟᱨᱟᱣ ᱱᱚᱰᱮᱧ ᱢᱩᱪᱟᱹᱫᱮᱫ ᱛᱟᱵᱚᱱᱟ᱾ ᱦᱮᱸ, ᱢᱟ ᱥᱟᱱᱟᱢ ᱠᱚᱜᱮ ᱡᱚᱦᱟᱨ᱾ ᱡᱚᱦᱟᱨ᱾